12ᱴᱤ ᱵᱞᱚᱠ ᱢᱮᱱᱟᱜᱼᱟ, ᱤᱱᱟᱹᱠᱷᱟᱱ ᱯᱩᱱᱭᱟᱹ ᱴᱟᱣᱟᱨ ᱞᱟᱹᱠᱛᱤᱜᱼᱟ᱾ ᱴᱟᱣᱟᱨ ᱪᱮ ᱠᱷᱩᱱᱴᱤ, ᱛᱚ ᱰᱤᱥᱴᱨᱤᱠᱴ ᱥᱮᱸᱜᱮᱞ ᱴᱟᱣᱟᱨ ᱯᱩᱱᱭᱟᱹ ᱚᱸᱰᱮ ᱵᱚ ᱵᱤᱫᱟ᱾ ᱟᱫᱚ ᱴᱟᱣᱟᱨ ᱫᱚ ᱪᱮᱫ ᱪᱮᱫ ᱠᱟᱱᱟ? ᱴᱟᱣᱟᱨ ᱫᱚ ᱟᱵᱚ ᱜᱮ ᱢᱤᱫ ᱦᱚᱲ ᱠᱟᱱᱟᱭ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱵᱤᱪᱟᱹᱨ ᱫᱷᱟᱨᱟ ᱠᱟᱹᱢᱤ ᱦᱚᱨᱟ ᱠᱚ ᱵᱮᱥ ᱥᱟᱺᱦᱤᱡ ᱮ ᱵᱩᱡᱷᱟᱹᱣᱟ᱾ ᱛᱚ ᱯᱨᱚᱛᱮᱠ ᱡᱤᱞᱟᱹ ᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱯᱮᱭᱟ ᱵᱞᱚᱠ ᱞᱟᱹᱜᱤᱫ ᱢᱤᱫᱴᱟᱝ ᱴᱟᱣᱟᱨ ᱪᱮ ᱢᱤᱫ ᱦᱚᱲ ᱠᱮᱴᱮᱡᱤᱡ ᱵᱚ ᱧᱟᱢ ᱚᱰᱚᱠᱮᱭᱟ᱾ ᱚᱱᱟ ᱯᱮᱭᱟ ᱵᱞᱚᱠ ᱧᱮᱞ ᱞᱟᱹᱜᱤᱫ ᱛᱮ, ᱚᱱᱟ ᱯᱮᱭᱟ ᱵᱞᱚᱠ ᱨᱮ ᱱᱮᱴᱣᱟᱨᱠ ᱡᱮᱢᱚᱱ ᱯᱷᱳᱱ ᱨᱮ ᱥᱮᱴᱮᱨᱚᱜ ᱞᱮᱠᱟ, ᱚᱱᱟ ᱴᱟᱣᱟᱨ ᱠᱷᱚᱡ ᱮᱞᱟᱝ ᱥᱮᱴᱮᱨᱚᱜ ᱢᱟ᱾ ᱛᱚ ᱱᱚᱣᱟ ᱯᱟᱹᱦᱤᱞᱟ ᱠᱟᱹᱢᱤ ᱦᱩᱭᱮᱱᱟ᱾ ᱫᱚᱥᱟᱨ ᱠᱟᱹᱢᱤ ᱫᱚ ᱵᱞᱚᱠ᱾ ᱵᱞᱚᱠ ᱨᱮ ᱴᱟᱣᱟᱨ ᱪᱮᱫ ᱞᱮᱠᱟ ᱵᱚ ᱯᱟᱥᱱᱟᱣᱟ? ᱛᱚ ᱢᱤᱫᱴᱟᱝ ᱵᱞᱚᱠ ᱨᱮ ᱟᱹᱰᱤᱜᱟᱱ ᱯᱚᱧᱪᱟᱭᱮᱛ ᱪᱮ ᱚᱧᱪᱚᱞ, ᱵᱟᱝᱜᱟᱞ ᱨᱮᱫᱚ ᱜᱨᱟᱢ ᱯᱚᱧᱪᱟᱭᱮᱛ ᱜᱮ ᱚᱧᱪᱚᱞ ᱠᱚ ᱢᱮᱛᱟᱜᱼᱟ᱾ ᱛᱚ ᱱᱚᱣᱟ ᱢᱤᱫᱴᱟᱝ ᱵᱞᱚᱠ ᱨᱮ ᱛᱤᱱᱟᱹᱜ ᱯᱚᱧᱪᱟᱭᱮᱛ ᱢᱮᱱᱟᱜᱼᱟ? ᱢᱟᱱ ᱞᱤᱭᱟ ᱚᱸᱰᱮ 12ᱴᱤ ᱯᱚᱧᱪᱟᱭᱮᱛ ᱢᱮᱱᱟᱜᱼᱟ᱾ ᱤᱱᱟᱹᱠᱷᱟᱱ ᱵᱞᱚᱠ ᱨᱮᱫᱚ ᱯᱩᱱᱭᱟᱹ ᱯᱚᱧᱪᱟᱭᱮᱛ ᱤᱫᱤ ᱠᱟᱛᱮ ᱢᱤᱫᱴᱟᱝ ᱴᱟᱣᱟᱨ ᱵᱚ ᱵᱤᱫᱟ᱾ ᱟᱨ ᱚᱱᱟ ᱫᱚ ᱵᱞᱚᱠ ᱥᱮᱸᱜᱮᱞ ᱴᱟᱣᱟᱨ ᱵᱚ ᱢᱮᱛᱟᱜᱼᱟ᱾ ᱢᱟᱱᱮ ᱢᱤᱫᱴᱟᱝ ᱠᱷᱩᱱᱴᱤ ᱪᱮ ᱢᱤᱫᱴᱟᱝ ᱠᱮᱴᱮᱡ ᱦᱚᱲ ᱵᱚ ᱵᱤᱫᱮᱭᱟ, ᱫᱟᱭᱤᱛᱛᱚ ᱵᱚ ᱮᱢᱟᱭᱟ, ᱡᱟᱦᱟᱸᱭ ᱯᱩᱱᱭᱟᱹ ᱯᱚᱧᱪᱟᱭᱮᱛ ᱮ ᱧᱮᱞᱟ᱾ ᱟᱫᱚ ᱚᱱᱟ ᱩᱱᱤ ᱫᱚᱵᱚ ᱧᱩᱛᱩᱢᱮ ᱠᱟᱱᱟ ᱵᱞᱚᱠ ᱥᱮᱸᱜᱮᱞ ᱴᱟᱣᱟᱨ᱾ ᱱᱚᱣᱟ ᱦᱩᱭᱱᱟ ᱫᱚᱥᱟᱨ ᱥᱴᱮᱯ᱾ ᱛᱮᱥᱟᱨ ᱥᱴᱮᱯ ᱫᱚ ᱦᱩᱭᱩᱜ ᱠᱟᱱᱟ ᱯᱚᱧᱪᱟᱭᱮᱛ᱾ ᱯᱚᱧᱪᱟᱭᱮᱛ ᱨᱮᱫᱚ ᱢᱤᱫ ᱦᱚᱲ ᱜᱮ ᱠᱷᱩᱱᱴᱤ, ᱢᱟᱱᱮ ᱯᱚᱧᱪᱟᱭᱮᱛ ᱥᱮᱸᱜᱮᱞ ᱴᱟᱣᱟᱨ, ᱯᱩᱨᱟᱹ ᱯᱚᱧᱪᱟᱭᱮᱛ ᱞᱟᱹᱜᱤᱫ ᱢᱤᱫ ᱦᱚᱲ ᱥᱮᱸᱜᱮᱞ ᱴᱟᱣᱟᱨ ᱢᱟᱱᱮ ᱠᱷᱩᱱᱴᱤ ᱵᱚ ᱵᱤᱫᱮᱭᱟ᱾ ᱱᱚᱣᱟ ᱦᱩᱭᱱᱟ ᱛᱤᱥᱨᱟ᱾ ᱪੌᱛᱷᱟ ᱥᱴᱮᱡ ᱫᱚ ᱦᱩᱭᱩᱜ ᱠᱟᱱᱟ ᱟᱹᱛᱩ᱾ ᱟᱹᱛᱩ ᱨᱮᱦᱚᱸ ᱢᱤᱫ ᱦᱚᱲ ᱜᱮ ᱢᱟᱲᱟᱝ ᱵᱷᱤᱞᱮᱡᱽ ᱥᱮᱸᱜᱮᱞ ᱴᱟᱣᱟᱨ ᱞᱮᱠᱟ ᱠᱷᱩᱱᱴᱤ ᱵᱚ ᱵᱤᱫᱮᱭᱟ᱾ ᱛᱚ ᱱᱚᱣᱟ ᱜᱮ ᱡᱤᱞᱟᱹ ᱠᱷᱚᱱ ᱮᱦᱚᱵ ᱠᱟᱛᱮ ᱟᱹᱛᱩ ᱦᱟᱹᱵᱤᱡ ᱵᱚ ᱵᱤᱫᱟ᱾ ᱱᱚᱣᱟ ᱴᱟᱣᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ, ᱟᱫᱚ ᱡᱤᱞᱟᱹ ᱨᱮ ᱟᱨ ᱢᱤᱫ ᱫᱷᱟᱣ ᱤᱧ ᱨᱤᱯᱤᱴ ᱯᱮ ᱠᱟᱱᱟ, ᱯᱮᱭᱟ ᱵᱞᱚᱠ ᱞᱟᱹᱜᱤᱫ ᱢᱤᱫᱴᱟᱝ ᱠᱷᱩᱱᱴᱤ, ᱵᱞᱚᱠ ᱨᱮ ᱯᱩᱱᱭᱟᱹ ᱯᱚᱧᱪᱟᱭᱮᱛ ᱞᱟᱹᱜᱤᱫ ᱢᱤᱫᱴᱟᱝ ᱠᱷᱩᱱᱴᱤ, ᱯᱚᱧᱪᱟᱭᱮᱛ ᱨᱮ ᱢᱤᱫᱴᱟᱝ ᱜᱮ ᱠᱷᱩᱱᱴᱤ, ᱟᱨ ᱟᱹᱛᱩ ᱨᱮᱦᱚᱸ ᱢᱤᱫᱴᱟᱝ ᱜᱮ ᱠᱷᱩᱱᱴᱤ᱾ ᱟᱫᱚ ᱱᱚᱣᱟ ᱠᱟᱹᱢᱤ ᱟᱵᱚ ᱡᱮᱛᱮ ᱨᱟᱡᱽ ᱨᱮ, ᱡᱮᱛᱮ ᱡᱳᱱ ᱨᱮ 20 ᱥᱤᱛᱚᱢᱵᱚᱨ, ᱢᱟᱱᱮ 1 ᱢᱟᱹᱦᱱᱟᱹ ᱵᱷᱤᱛᱟᱹᱨ ᱨᱮ ᱦᱟᱨ ᱦᱟᱞᱚᱛ ᱨᱮ ᱟᱵᱚ ᱯᱩᱨᱟᱹᱣ ᱦᱩᱭᱩᱜᱼᱟ᱾ ᱱᱚᱣᱟ ᱞᱟᱹᱜᱤᱫ ᱡᱳᱡᱽᱱᱟ ᱟᱯᱮ ᱵᱮᱱᱟᱣ ᱛᱮ ᱦᱩᱭ ᱟᱯᱮᱭᱟ᱾ ᱟᱫᱚ ᱛᱮᱦᱮᱧ ᱥᱟᱱᱛᱟᱞ ᱯᱟᱨᱜᱟᱱᱟ ᱡᱩᱢ ᱢᱤᱴᱤᱝ ᱦᱩᱭ ᱞᱮᱱᱟ 12 ᱵᱟᱡᱮ ᱠᱷᱚᱱ 2 ᱵᱟᱡᱮ᱾ ᱚᱱᱟᱨᱮ ᱱᱚᱣᱟ ᱟᱹᱰᱤ ᱵᱤᱥᱛᱟᱨ ᱛᱮᱞᱮ ᱪᱟᱨᱪᱟ ᱠᱮᱜᱼᱟ᱾ ᱟᱨ ᱱᱩᱱᱟᱹᱜ ᱪᱮᱦᱨᱟ ᱪᱟᱨᱪᱟ ᱦᱩᱭᱱᱟ ᱵᱷᱤᱢᱚ ᱢᱩᱨᱢᱩᱣᱟᱜ ᱟᱹᱭᱩᱨ ᱛᱮ, ᱡᱟᱦᱟᱸᱭ ᱥᱟᱱᱛᱟᱞ ᱯᱟᱨᱜᱟᱱᱟ ᱯᱨᱚᱵᱷᱟᱨᱤ ᱦᱚᱸ ᱠᱟᱱᱟᱭ᱾ ᱩᱱᱠᱩ ᱡᱤᱢᱟᱹ ᱦᱚᱸᱠᱚ ᱦᱟᱹᱴᱤᱧ ᱠᱮᱜᱼᱟ ᱢᱤᱫ ᱞᱮᱠᱟ ᱫᱚ, ᱡᱮ ᱪᱷᱚᱴᱤ ᱡᱤᱞᱟᱹ ᱨᱮ ᱛᱤᱱᱟᱹᱜ ᱴᱟᱣᱟᱨ ᱞᱟᱹᱠᱛᱤᱜᱼᱟ, ᱡᱤᱞᱟᱹ ᱴᱟᱣᱟᱨ, ᱟᱨ ᱚᱱᱟ ᱯᱩᱨᱟᱹᱣ ᱞᱟᱹᱜᱤᱫ ᱛᱮ ᱟᱠᱚ ᱛᱤᱱᱟᱹᱜ ᱫᱤᱱ ᱞᱟᱜᱟᱜᱼᱟ᱾ ᱟᱫᱚ ᱠᱚ ᱯᱷᱟᱭᱥᱞᱟ ᱠᱮᱜᱼᱟ, ᱪᱷᱚᱴᱤ ᱡᱤᱞᱟᱹ ᱢᱮᱱᱟᱜᱼᱟ, ᱢᱤᱫᱴᱟᱝ ᱡᱤᱞᱟᱹ ᱨᱮ ᱯᱮᱭᱟ ᱴᱟᱣᱟᱨ ᱞᱟᱹᱠᱛᱤᱜ ᱠᱟᱱᱟ᱾ ᱤᱱᱟᱹᱠᱷᱟᱱ ᱢᱤᱫᱴᱟᱝ ᱡᱤᱞᱟᱹ ᱨᱮᱫᱚ ᱵᱟᱨᱭᱟ ᱴᱟᱣᱟᱨ ᱞᱟᱹᱠᱛᱤᱜ ᱠᱟᱱᱟ, ᱡᱟᱢᱛᱟᱲᱟ ᱡᱤᱞᱟᱹ ᱨᱮ, ᱵᱟᱹᱠᱤ ᱡᱤᱞᱟᱹ ᱨᱮᱫᱚ ᱯᱮᱭᱟ ᱠᱟᱛᱮ᱾ ᱛᱚ 5 ᱯᱮᱭᱟ 15, 16, 17ᱴᱤ ᱰᱤᱥᱴᱨᱤᱠᱴ ᱥᱮᱸᱜᱮᱞ ᱴᱟᱣᱟᱨ ᱵᱤᱫ ᱞᱟᱹᱠᱛᱤᱜ ᱠᱟᱱᱟ᱾ ᱟᱫᱚ ᱢᱤᱫᱴᱟᱝ ᱡᱤᱞᱟᱹ ᱨᱮ ᱮᱵᱷᱟᱨᱮᱡᱽ 3 ᱫᱤᱱ ᱢᱤᱴᱤᱝ ᱞᱟᱹᱠᱛᱤᱜᱼᱟ᱾ ᱡᱮᱭᱥᱮ ᱱᱚᱴᱤ ᱵᱞᱚᱠ ᱢᱮᱱᱟᱜᱼᱟ ᱢᱤᱫᱴᱟᱝ ᱡᱤᱞᱟᱹ ᱨᱮ, ᱟᱨ ᱢᱤᱫᱴᱟᱝ ᱡᱤᱞᱟᱹ ᱨᱮ 10ᱴᱤ᱾ ᱛᱚ ᱯᱮᱴᱤ ᱵᱞᱚᱠ ᱤᱫᱤ ᱠᱟᱛᱮ ᱢᱤᱫᱴᱷᱮᱱ ᱫᱩᱯᱲᱩᱵ ᱦᱩᱭᱩᱜᱼᱟ᱾ ᱚᱱᱟ ᱯᱮᱭᱟ ᱵᱞᱚᱠ ᱨᱮᱱ ᱦᱚᱲ ᱠᱚ ᱚᱠᱟ ᱴᱷᱮᱱ ᱥᱮᱱᱴᱟᱨ ᱯᱞᱮᱥ ᱦᱩᱭᱩᱜ ᱠᱟᱱᱟ, ᱚᱸᱰᱮ ᱠᱚ ᱡᱟᱣᱨᱟᱜᱼᱟ᱾ ᱢᱟᱲᱟᱝ ᱨᱮ ᱞᱟᱹᱭ ᱟᱠᱚᱣᱟ ᱛᱟᱹᱨᱤᱠᱷ ᱟᱨ ᱥᱚᱢᱚᱭ ᱫᱚ 12 ᱵᱟᱡᱟ ᱠᱷᱚᱱ ᱜᱮ ᱢᱤᱴᱤᱝ ᱮᱦᱚᱵ ᱩᱛᱟᱹᱨᱚᱜᱼᱟ᱾ ᱟᱫᱚ ᱚᱱᱠᱟᱛᱮ ᱱᱩᱠᱩ ᱥᱟᱱᱛᱟᱞ ᱯᱟᱨᱜᱟᱱᱟ ᱨᱮᱱ ᱞᱤᱰᱟᱨᱥ ᱠᱚᱠᱚ ᱰᱤᱥᱟᱭᱤᱰ ᱮᱜᱼᱟ ᱡᱮ ᱯᱨᱚᱛᱮᱠ ᱡᱤᱞᱟᱹ ᱞᱟᱹᱜᱤᱫ ᱵᱟᱨᱭᱟ ᱞᱤᱰᱟᱨ ᱚᱸᱰᱮ ᱵᱟᱦᱟᱨ ᱠᱷᱚᱡ ᱠᱤᱱ ᱥᱮᱱᱚᱜᱼᱟ, ᱚᱱᱟ ᱢᱤᱴᱤᱝ ᱨᱮ ᱡᱚᱛᱚ ᱦᱚᱲ ᱵᱩᱡᱷᱟᱹᱣ ᱥᱟᱯᱲᱟᱣ ᱟᱨ ᱚᱱᱟ ᱴᱟᱣᱟᱨ ᱥᱤᱞᱮᱠᱥᱚᱱ ᱠᱟᱹᱢᱤ ᱨᱮ ᱜᱚᱲᱚ ᱞᱟᱹᱜᱤᱫ᱾ ᱟᱫᱚ ᱡᱮᱛᱮ ᱡᱤᱞᱟᱹ ᱞᱟᱹᱜᱤᱫ ᱵᱟᱨ ᱦᱚᱲ ᱠᱚ ᱚᱰᱚᱠ ᱞᱮᱱᱠᱷᱟᱱ 3 ᱫᱤᱱ ᱨᱮᱜᱮ ᱯᱩᱨᱟᱹ ᱥᱟᱱᱛᱟᱞ ᱯᱟᱨᱜᱟᱱᱟ ᱨᱮᱭᱟᱜ ᱱᱚᱣᱟ ᱠᱟᱹᱢᱤ ᱫᱚ, ᱰᱤᱥᱴᱨᱤᱠᱴ ᱥᱮᱸᱜᱮᱞ ᱴᱟᱣᱟᱨ ᱵᱤᱫ ᱨᱮᱭᱟᱜ ᱠᱟᱹᱢᱤ ᱫᱚ ᱯᱩᱨᱟᱹᱜᱼᱟ᱾ ᱚᱱᱟ ᱵᱟᱫ ᱵᱞᱚᱠ ᱞᱮᱵᱮᱞ ᱨᱮᱭᱟᱜ ᱠᱟᱹᱢᱤ ᱠᱚ ᱮᱦᱚᱵᱟ᱾ ᱟᱨ ᱯᱨᱚᱛᱮᱠ ᱵᱞᱚᱠ ᱨᱮ ᱡᱟᱦᱟᱸ ᱛᱤᱱᱟᱹᱜ ᱯᱚᱧᱪᱟᱭᱮᱛ ᱢᱮᱱᱟᱜᱼᱟ, ᱯᱩᱱᱭᱟᱹ ᱯᱚᱧᱪᱟᱭᱮᱛ ᱢᱤᱫᱴᱟᱝ ᱜᱨᱩᱯ ᱠᱚ ᱵᱮᱱᱟᱣᱟ, ᱢᱤᱫᱴᱟᱝ ᱴᱤᱢ, ᱟᱨ ᱚᱱᱟ ᱯᱩᱱᱭᱟᱹ ᱯᱚᱧᱪᱟᱭᱮᱛ ᱞᱟᱹᱜᱤᱫ ᱢᱤᱫᱴᱟᱝ ᱵᱞᱚᱠ ᱥᱮᱸᱜᱮᱞ ᱴᱟᱣᱟᱨ ᱥᱮ ᱠᱷᱩᱱᱴᱤ ᱠᱚ ᱧᱟᱢ ᱚᱰᱚᱠᱮᱜᱼᱟ ᱠᱚ, ᱵᱤᱫ ᱤᱫᱤ ᱠᱚᱣᱟ᱾ ᱛᱚ ᱱᱚᱣᱟ ᱠᱟᱹᱢᱤ ᱜᱮ ᱟᱵᱚ ᱡᱮᱛᱮ ᱨᱟᱡᱽ ᱨᱮ ᱱᱤᱛ ᱠᱟᱹᱢᱤ ᱞᱟᱹᱠᱛᱤᱜ ᱠᱟᱱᱟ᱾ ᱱᱚᱣᱟ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱪᱚᱱᱫᱚᱱ ᱠᱩᱢᱟᱨ ᱥᱚᱨᱮᱱ, ᱢᱟᱭᱤᱠ ᱮᱢ ᱠᱷᱩᱞᱟᱹᱣ ᱟᱠᱟᱫ ᱛᱟᱵᱚ ᱟᱨᱮᱢ ᱰᱤᱥᱴᱟᱨᱵ ᱮᱫ ᱠᱚᱣᱟ᱾ ᱱᱚᱣᱟ ᱠᱟᱹᱢᱤ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱠᱟᱹᱡ ᱵᱩᱡᱷᱟᱹᱣ ᱯᱮ᱾ ᱟᱵᱚ ᱛᱟᱞᱟᱨᱮ ᱟᱹᱰᱤ ᱜᱟᱱ ᱠᱟᱹᱢᱤᱭᱟᱹ ᱠᱚ ᱢᱮᱱᱟᱜ ᱯᱮᱭᱟ, ᱵᱮᱥ ᱜᱮᱯᱮ ᱠᱟᱹᱢᱤ ᱠᱟᱱᱟ, ᱞᱮᱠᱤᱱ ᱟᱹᱛᱩ ᱦᱟᱹᱵᱤᱡ ᱵᱟᱵᱚ ᱥᱮᱴᱮᱨ ᱫᱟᱲᱮᱭᱟᱜ ᱠᱟᱱᱟ᱾ ᱟᱫᱚ ᱱᱤᱛ ᱫᱚ ᱟᱵᱚ ᱡᱚᱠᱷᱚᱱ ᱡᱤᱞᱟᱹ ᱴᱟᱣᱟᱨ, ᱵᱞᱚᱠ ᱴᱟᱣᱟᱨ, ᱯᱚᱧᱪᱟᱭᱮᱛ ᱴᱟᱣᱟᱨ ᱵᱮᱱᱟᱜᱼᱟ, ᱤᱱᱟᱹᱠᱷᱟᱱ ᱟᱹᱛᱩ ᱦᱟᱹᱵᱤᱡ ᱥᱮᱴᱮᱨᱚᱜ ᱨᱮᱭᱟᱜ ᱢᱤᱫᱴᱟᱝ ᱦᱚᱨ ᱵᱚ ᱧᱟᱢᱟ᱾ ᱟᱨ ᱠᱤᱪᱷᱩ ᱱᱟᱣᱟ ᱦᱚᱲ ᱦᱚᱸ ᱟᱵᱚᱣᱟᱜ ᱱᱚᱣᱟ ᱠᱟᱹᱢᱤ ᱨᱮᱵᱚ ᱥᱮᱞᱮᱫ ᱫᱟᱲᱮᱭᱟᱠᱚᱣᱟ᱾ ᱟᱨ ᱵᱟᱝᱠᱷᱟᱱ ᱢᱟᱨᱮᱱ ᱠᱚᱜᱮ ᱥᱟᱸᱜᱮ ᱢᱮᱱᱟᱜ ᱠᱚᱣᱟ, ᱟᱨ ᱠᱟᱹᱢᱤ ᱠᱟᱹᱢᱤ ᱛᱮ ᱟᱫᱷᱟᱱ ᱫᱚ ᱛᱷᱚᱲᱟ ᱠᱚ ᱛᱷᱟᱠᱟᱜᱼᱟ, ᱵᱟᱠᱷᱟᱱ ᱚᱱᱟ ᱵᱮᱴᱨᱤ ᱛᱷᱚᱲᱟ ᱰᱟᱣᱩᱱ ᱤᱫᱤᱜ ᱠᱟᱱᱟ᱾ ᱟᱫᱚ ᱡᱚᱠᱷᱚᱱ ᱟᱵᱚ ᱴᱟᱨᱜᱮᱴ ᱵᱚ ᱫᱚᱦᱚᱭᱮᱜᱼᱟ, ᱟᱹᱛᱩ ᱦᱟᱹᱵᱤᱡ ᱥᱮᱱᱚᱜ ᱦᱩᱭᱩᱜ ᱜᱮᱭᱟ, ᱟᱨ ᱟᱹᱛᱩ ᱨᱮ ᱢᱤᱫ ᱦᱚᱲ ᱜᱮ ᱧᱟᱢ ᱚᱰᱚᱠᱮ ᱦᱩᱭᱩᱜᱼᱟ, ᱤᱱᱟᱹᱠᱷᱟᱱ ᱢᱟ ᱥᱮᱱ ᱠᱟᱛᱮ ᱥᱮᱸᱫᱽᱨᱟᱭ ᱛᱮᱜᱮ ᱦᱩᱭᱩᱜᱼᱟ ᱢᱤᱫ ᱦᱚᱲ᱾ ᱟᱨ ᱡᱟᱦᱟᱸᱭ ᱵᱟᱝ ᱡᱟᱦᱟᱸᱭ ᱧᱟᱢᱚᱜᱼᱟ ᱪᱮᱥᱴᱟ ᱞᱮᱠᱷᱟᱱ, ᱚᱱᱠᱟᱜᱮ ᱯᱚᱧᱪᱟᱭᱮᱛ ᱨᱮᱦᱚᱸ ᱢᱤᱫ ᱦᱚᱲ ᱧᱟᱢ ᱛᱮᱜᱮ ᱦᱩᱭᱩᱜᱼᱟ᱾ ᱟᱫᱚ ᱱᱚᱣᱟ ᱯᱨᱚᱠᱨᱤᱭᱟᱹ ᱨᱮ ᱟᱵᱚᱣᱟᱜ ᱢᱤᱫ ᱞᱮᱠᱟ ᱴᱮᱞᱤᱯᱷᱳᱱ ᱴᱟᱣᱟᱨ ᱞᱮᱠᱟ, ᱢᱳᱵᱟᱭᱤᱞ ᱴᱟᱣᱟᱨ ᱞᱮᱠᱟ, ᱪᱮᱛᱟᱱ ᱠᱷᱚᱡ ᱞᱟᱛᱟᱨ ᱦᱟᱹᱵᱤᱡ ᱚᱱᱟ ᱢᱳᱵᱟᱭᱤᱞ ᱨᱮᱭᱟᱜ ᱱᱮᱴᱣᱟᱨᱠ ᱮ ᱥᱟᱵᱟ᱾ ᱟᱫᱚ ᱱᱚᱣᱟ ᱜᱮ ᱠᱟᱱᱟ ᱱᱟᱣᱟ ᱠᱟᱹᱢᱤ ᱨᱮᱭᱟᱜ ᱢᱤᱫᱴᱟᱝ ᱱᱟᱣᱟ ᱥᱴᱨᱟᱠᱪᱟᱨᱟᱞ ᱥᱤᱥᱴᱮᱢ᱾ ᱟᱨ ᱵᱟᱹᱠᱤ ᱡᱟᱦᱟᱸ ᱜᱮ ᱟᱯᱮᱭᱟᱜ ᱯᱚᱫ ᱯᱳᱥᱴ ᱠᱚ ᱢᱮᱱᱟᱜᱼᱟ, ᱚᱱᱟ ᱠᱚᱫᱚ ᱚᱱᱠᱟ ᱜᱮ ᱛᱟᱦᱮᱱᱟ᱾ ᱞᱮᱠᱤᱱ ᱩᱱᱠᱩ ᱛᱟᱞᱟ ᱠᱷᱚᱡ ᱦᱚᱸ ᱡᱟᱦᱟᱸᱭ ᱡᱤᱞᱟᱹ ᱨᱤᱱᱤᱡ ᱠᱷᱩᱱᱴᱤ ᱪᱮ ᱵᱞᱚᱠ ᱨᱤᱱᱤᱡ ᱠᱷᱩᱱᱴᱤ ᱵᱮᱱᱟᱣ ᱥᱟᱱᱟᱭ ᱠᱷᱟᱱ, ᱢᱟᱱᱟ ᱫᱚ ᱵᱟᱹᱱᱩᱜᱼᱟ᱾ ᱞᱮᱠᱤᱱ ᱟᱵᱚ ᱵᱚ ᱠᱳᱥᱤᱥᱟ ᱠᱤᱪᱷᱩᱜᱟᱱ ᱱᱟᱣᱟ ᱦᱚᱲ ᱠᱚᱦᱚᱸ ᱥᱮᱞᱮᱫ ᱞᱟᱹᱜᱤᱫ, ᱞᱮᱠᱤᱱ ᱵᱩᱡᱷᱟᱹᱣ ᱠᱟᱛᱮ ᱜᱮ, ᱵᱟᱠᱷᱟᱱ ᱵᱤᱞᱠᱩᱞ ᱱᱟᱣᱟᱱᱤᱡ ᱢᱟ ᱛᱟᱹᱦᱩ ᱵᱟᱭ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱩᱫᱤ ᱵᱮᱥ ᱥᱟᱺᱦᱤᱡ ᱵᱚ ᱵᱩᱡᱷᱟᱹᱣ ᱫᱟᱲᱮᱭᱟᱭᱟ, ᱤᱱᱟᱹᱠᱷᱟᱱ ᱩᱱᱤ ᱡᱚᱨᱩᱨ ᱱᱚᱣᱟ ᱠᱟᱹᱢᱤ ᱨᱮ ᱵᱮᱥᱮ ᱫᱚᱦᱚ ᱫᱟᱲᱮᱭᱟᱜᱼᱟ᱾ ᱟᱨ ᱱᱟᱣᱟᱱ ᱠᱚᱲᱟ ᱠᱚᱦᱚᱸ, ᱠᱚᱞᱮᱡᱽ ᱠᱚᱲᱟ ᱠᱚ ᱪᱮ ᱢᱚᱦᱤᱞᱟ ᱠᱚ, ᱠᱚᱞᱮᱡᱽ ᱨᱮ ᱯᱟᱲᱦᱟᱜ ᱠᱩᱲᱤ ᱠᱚ, ᱩᱱᱠᱩ ᱠᱚᱦᱚᱸ ᱱᱚᱣᱟ ᱨᱮ ᱢᱚᱠᱟ ᱟᱵᱚ ᱮᱢᱟ ᱠᱚ ᱫᱚᱨᱠᱟᱨ᱾ ᱛᱚ ᱤᱧ ᱥᱮᱫ ᱠᱷᱚᱱ ᱱᱚᱣᱟ ᱱᱟᱣᱟ ᱠᱟᱹᱢᱤ ᱦᱚᱨᱟ ᱨᱮᱭᱟᱜ ᱰᱤᱥᱴᱨᱤᱠᱴ ᱥᱮᱸᱜᱮᱞ ᱴᱟᱣᱟᱨ, ᱵᱞᱚᱠ ᱥᱮᱸᱜᱮᱞ ᱴᱟᱣᱟᱨ, ᱯᱚᱧᱪᱟᱭᱮᱛ ᱥᱮᱸᱜᱮᱞ ᱴᱟᱣᱟᱨ ᱟᱨ ᱟᱹᱛᱩ ᱥᱮᱸᱜᱮᱞ ᱴᱟᱣᱟᱨ ᱨᱮᱭᱟᱜ ᱢᱤᱫᱴᱟᱝ ᱥᱴᱨᱟᱠᱪᱟᱨ ᱢᱚᱰᱮᱞ ᱟᱯᱮ ᱥᱟᱢᱟᱝ ᱨᱤᱧ ᱫᱚᱦᱚ ᱠᱮᱜᱼᱟ᱾ ᱢᱟᱥᱮ ᱱᱚᱣᱟ ᱪᱮᱛᱟᱱ ᱨᱮ ᱠᱟᱹᱡ ᱫᱷᱟᱨᱟ ᱵᱚ ᱪᱟᱨᱪᱟ ᱧᱚᱜᱟ, ᱱᱚᱣᱟ ᱯᱮ ᱵᱩᱡᱷᱟᱹᱣ ᱫᱟᱲᱮᱭᱟᱫᱟ ᱪᱮ ᱵᱟᱝᱜᱮ? ᱵᱟᱠᱷᱟᱱ ᱱᱚᱣᱟ ᱪᱮᱛᱟᱱ ᱨᱮ ᱡᱟᱦᱟᱱᱟᱜ ᱠᱩᱞᱤ ᱠᱩᱯᱩᱞᱤ ᱢᱮᱱᱟᱜ ᱠᱷᱟᱱ ᱛᱷᱚᱲᱟ ᱱᱚᱣᱟ ᱵᱚ ᱠᱞᱤᱭᱟᱨᱟ᱾ ᱠᱟᱨᱚᱱ ᱱᱤᱛ 1 ᱢᱟᱹᱦᱱᱟᱹ ᱵᱷᱤᱛᱟᱹᱨ ᱛᱮ ᱱᱚᱣᱟ ᱯᱩᱨᱟᱹᱣ ᱦᱩᱭᱩᱜᱼᱟ᱾ ᱟᱨ ᱵᱟᱯᱮ ᱵᱩᱡᱷᱟᱹᱣᱟ, ᱵᱟᱯᱮ ᱠᱟᱹᱢᱤ ᱠᱷᱟᱱ ᱱᱚᱣᱟ ᱫᱚ ᱟᱡ ᱛᱮᱫᱚ ᱵᱟᱭ ᱦᱩᱭᱩᱜᱼᱟ᱾ ᱢᱟᱱᱮ ᱪᱮᱛᱟᱱ ᱠᱷᱚᱡ ᱢᱤᱫ ᱞᱮᱠᱟ ᱫᱚ ᱱᱚᱣᱟ ᱯᱤᱪᱷᱮ ᱨᱮ ᱞᱟᱜᱟᱜ ᱦᱩᱭᱩᱜᱼᱟ᱾ ᱴᱷᱤᱠ ᱜᱮᱭᱟ, ᱢᱟ ᱤᱧ ᱥᱮᱫ ᱠᱷᱚᱡ ᱫᱚ ᱟᱯᱮ ᱞᱟᱹᱭ ᱞᱮᱠᱟ ᱱᱤᱭᱟᱹ ᱜᱮ ᱠᱟᱛᱷᱟ, ᱱᱟᱣᱟ ᱠᱟᱹᱢᱤ ᱦᱚᱨᱟ ᱨᱮᱭᱟᱜ ᱢᱤᱫᱴᱟᱝ ᱥᱤᱥᱴᱮᱢ ᱪᱮ ᱥᱴᱨᱟᱠᱪᱟᱨ ᱟᱯᱮᱧ ᱞᱟᱹᱭᱟᱫ ᱯᱮᱭᱟ᱾ ᱟᱫᱚ ᱯᱮ ᱵᱩᱡᱷᱟᱹᱣ ᱫᱟᱲᱮᱭᱟᱫᱟ ᱪᱮ ᱵᱟᱝᱜᱮ? ᱦᱮᱸ ᱪᱮ ᱵᱟᱝᱜᱮ? ᱪᱮᱫ? ᱜᱚᱢᱠᱮ ᱡᱚᱦᱟᱨ ᱜᱮ᱾ ᱡᱚᱦᱟᱨ᱾ ᱟᱹᱞᱤᱧ ᱢᱚᱝᱜᱚᱞ ᱴᱩᱰᱩ, ᱦᱚᱞᱚᱫᱵᱚᱱᱤ ᱡᱟᱢᱥᱮᱫᱽᱯᱩᱨ ᱠᱷᱚᱱᱟᱜ ᱞᱤᱧ ᱞᱟᱹᱭᱮᱫᱟ᱾ ᱜᱚᱢᱠᱮ, ᱥᱴᱨᱟᱠᱪᱟᱨ ᱡᱟᱦᱟᱸ ᱵᱤᱱ ᱞᱟᱹᱭ ᱠᱮᱫᱟ, ᱟᱹᱰᱤ ᱥᱚᱞᱤᱰ᱾ ᱟᱨ ᱱᱤᱛᱚᱝ ᱡᱟᱦᱟᱸ ᱵᱤᱱ ᱞᱟᱹᱭ ᱠᱮᱫᱟ, ᱱᱚᱣᱟ ᱯᱟᱞᱮ ᱵᱩᱡᱷᱟᱹᱣ ᱞᱟᱹᱠᱛᱤ, ᱯᱟᱞᱮᱱ ᱵᱩᱡᱷᱟᱹᱣᱮᱫ ᱜᱮᱭᱟ᱾ ᱵᱚᱞ᱾